ᱠᱚᱠᱚ ᱦᱮᱡ ᱮᱱᱟ, ᱛᱟᱭᱚᱢ ᱢᱟ ᱤᱱᱟᱹᱜ ᱛᱮᱢᱟ ᱫᱟᱹᱲ ᱠᱮᱜᱼᱟ᱾ ᱥᱟᱢᱱᱟ ᱥᱟᱢᱱᱤ ᱫᱚ ᱪᱩᱱᱠᱩᱡ ᱵᱟᱹᱦᱩ ᱥᱟᱞᱟᱜ ᱠᱤᱱ ᱧᱮᱯᱮᱞ ᱟᱠᱟᱱᱟ᱾ ᱱᱩᱠᱤᱱ ᱥᱟᱞᱟᱜ ᱦᱚᱸ ᱧᱮᱯᱮᱞ ᱟᱠᱟᱱ ᱜᱮᱭᱟ᱾ ᱦᱳᱭ, ᱱᱩᱠᱤᱱ ᱥᱟᱞᱟᱜ ᱦᱚᱸ ᱧᱮᱯᱮᱞ ᱵᱮᱥ ᱴᱷᱤᱠ ᱠᱩᱞᱤ ᱵᱤᱱ, ᱵᱟᱠᱷᱟᱱ ᱟᱞᱮ ᱦᱚᱸ ᱵᱟᱞᱮ ᱵᱩᱡᱷᱟᱹᱣ ᱫᱟᱲᱮᱭᱟᱜᱼᱟ᱾ ᱦᱳᱭ, ᱧᱮᱯᱮᱞ ᱟᱠᱟᱱᱟ ᱯᱮ ᱪᱮ ᱵᱟᱝᱟ? ᱦᱳᱭ, ᱨᱟᱠᱟᱵ ᱮᱱᱟᱞᱤᱧ᱾ ᱱᱩᱭ ᱵᱤᱱ ᱧᱮᱞ ᱞᱮᱫᱮᱭᱟ, ᱧᱮᱞ ᱞᱮᱫᱮᱭᱟ, ᱧᱮᱞ ᱛᱤᱭᱳᱜ ᱞᱮᱫᱮᱭᱟ ᱵᱤᱱ? ᱧᱮᱞ ᱞᱮᱫᱮᱭᱟᱞᱤᱧ, ᱱᱩᱭ ᱠᱟᱱ ᱜᱮᱭᱟᱭ᱾ ᱟᱪᱪᱷᱟ᱾ ᱱᱩᱭ ᱩᱛᱟᱹᱨ ᱠᱟᱱ ᱜᱮᱭᱟᱭ᱾ ᱟᱨ ᱪᱩᱱᱠᱩᱡ ᱵᱟᱹᱦᱩ ᱧᱮᱞ ᱟᱠᱟᱫᱮᱭᱟ? ᱦᱳᱭ, ᱩᱱᱤ ᱦᱚᱸᱭ ᱧᱮᱞ ᱟᱠᱟᱫ᱾ ᱟᱡ ᱥᱩᱨ ᱨᱮ ᱪᱟᱞᱟᱣ ᱞᱮᱱᱟ? ᱟᱡ ᱥᱩᱨ ᱨᱮ ᱪᱟᱞᱟᱣ, ᱩᱱᱤ ᱫᱚ ᱴᱷᱤᱠᱟᱹᱭ ᱟᱠᱟᱫ ᱜᱮᱭᱟᱭ᱾ ᱩᱱᱤ ᱫᱚ ᱪᱮᱫ ᱠᱚᱭ ᱢᱮᱛᱟᱫ ᱫᱮᱭᱟ? ᱪᱮᱫ ᱦᱚᱸ ᱢᱮᱱ ᱠᱚᱫᱚ ᱵᱟᱭ ᱢᱮᱱ ᱟᱠᱟᱫ ᱫᱮᱭᱟ᱾ ᱩᱱᱤ ᱦᱚᱸ ᱠᱟᱲᱟᱢ ᱠᱚ ᱵᱟᱲᱟᱭ ᱠᱟᱱᱟ᱾ ᱵᱟᱝ ᱦᱮᱡ ᱱᱟ, ᱩᱱᱤ ᱦᱚᱸᱭ ᱦᱳᱭ, ᱦᱳᱭ, ᱦᱳᱭ᱾ ᱱᱚᱰᱮ ᱠᱷᱚᱱᱟᱜ ᱩᱱᱤ ᱦᱚᱸ ᱛᱟᱭᱚᱢ ᱫᱚᱭ ᱢᱮᱱᱮᱫᱼᱟ, "ᱚᱠᱚᱭ ᱦᱚᱲ ᱠᱟᱱᱟᱭ?" ᱛᱟᱭᱚᱢ ᱫᱚ ᱩᱱᱤ ᱦᱚᱸ ᱵᱚᱨᱚ ᱛᱮ ᱛᱟᱭᱚᱢ ᱫᱚ ᱵᱟᱭ ᱫᱟᱹᱲ ᱠᱮᱫᱟ᱾ ᱟᱨ ᱚᱱᱟ ᱛᱟᱭᱚᱢ ᱟᱨ ᱤᱱᱟᱹᱜ ᱜᱮ? ᱯᱮ ᱦᱚᱲ ᱜᱮ? ᱯᱮ ᱦᱚᱲ ᱫᱚ ᱵᱟᱝ, ᱤᱱᱟᱹᱜ ᱫᱷᱟᱨᱟ ᱜᱮ᱾ ᱟᱹᱰᱤ ᱥᱟᱺᱜᱤᱧ ᱨᱮ᱾ ᱩᱱᱤ ᱮᱠᱞᱟ ᱨᱮᱜᱮ ᱛᱟᱦᱮᱸ ᱠᱟᱱᱟ? ᱩᱱᱤ ᱦᱚᱸ ᱮᱠᱞᱟ ᱨᱮᱜᱮ᱾ ᱩᱱᱤ ᱚᱠᱟ ᱥᱮᱫ ᱨᱮ? ᱩᱱᱤ ᱚᱱᱮ ᱟᱝᱜᱽᱨᱟ ᱫᱷᱟᱨᱮ ᱵᱷᱚᱡᱚᱴ ᱮᱱᱟ ᱢᱮᱱᱟᱜ ᱫᱚ, ᱚᱸᱰᱮ ᱛᱟᱦᱮᱸ ᱨᱚᱦᱚᱭᱮᱫᱼᱟᱭ᱾ ᱜᱤᱫᱽᱨᱟᱹ ᱫᱚ ᱦᱟᱱᱮ ᱜᱤᱛᱤᱡ ᱞᱟᱫᱮᱭᱟ᱾ ᱛᱟᱯᱚᱨᱮ ᱤᱱᱟᱹ ᱵᱮᱲᱟ ᱨᱮ ᱱᱩᱭ ᱥᱮᱱ ᱞᱮᱱᱟᱭ᱾ ᱚ, ᱱᱩᱭ ᱪᱟᱞᱟᱣ ᱞᱮᱱᱟ᱾ ᱦᱳᱭ᱾ ᱟᱴᱟᱠ ᱵᱟᱲᱟᱭᱮᱫ ᱠᱚ ᱮᱠᱞᱟ ᱦᱚᱲ ᱜᱮ, ᱢᱟᱱᱮ ᱥᱟᱸᱜᱮ ᱦᱚᱲ ᱴᱷᱮᱱ ᱢᱟ ᱵᱟᱝ, ᱵᱟᱢ ᱵᱷᱚᱨᱥᱟᱭᱟ ᱪᱮ᱾ ᱩᱱᱤ ᱫᱚᱭ ᱧᱮᱞ ᱞᱮᱫᱮᱭᱟ, ᱪᱤᱱᱦᱟᱹᱣ ᱠᱮᱫᱟᱭ ᱛᱚ? ᱠᱩᱞᱤᱭᱮᱭᱟᱵᱚᱱ ᱩᱱᱤ ᱦᱚᱸ᱾ ᱟᱡᱟᱜ ᱢᱚᱪᱟ ᱠᱷᱚᱱ ᱵᱚᱱ ᱟᱸᱡᱚᱢᱟ᱾ ᱦᱮᱡ ᱟᱠᱟᱱᱟ, ᱦᱮᱡ ᱟᱠᱟᱱᱟ᱾ ᱵᱟᱭ ᱦᱮᱡ ᱟᱠᱟᱱᱟ᱾ ᱟᱯᱮ ᱫᱚ ᱟᱹᱰᱤ ᱜᱟᱱ ᱯᱮ ᱨᱤᱯᱳᱨᱴ ᱠᱚ ᱮᱢᱮᱫ ᱫᱚ ᱵᱟᱹᱵᱩ᱾ ᱵᱟᱠᱷᱟᱱ ᱚᱝᱜᱚᱱᱵᱟᱲᱤ ᱵᱚᱱ ᱟᱹᱜᱩᱭᱟ, ᱩᱱᱤ ᱫᱟᱠᱟ ᱪᱚᱸᱫᱟᱭ᱾ ᱮᱠᱞᱟ ᱮᱠᱞᱟᱢ ᱥᱮᱱ ᱧᱟᱢᱮᱫ ᱠᱚᱫᱚ᱾ ᱚᱸᱰᱮ ᱚᱠᱚᱭ ᱦᱚᱸ ᱵᱟᱠᱚ ᱞᱟᱹᱭᱟ, ᱚᱠᱚᱭ ᱠᱟᱱᱟᱭ, ᱚᱠᱚᱭ ᱠᱟᱱᱟᱭ? ᱦᱳᱭ, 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 ᱟᱠᱚ ᱜᱮᱵᱚᱱ ᱠᱩᱞᱤ ᱠᱚᱣᱟ᱾ ᱩᱱᱤ ᱢᱟ ᱵᱟᱭ ᱫᱤᱥᱟᱹᱜ ᱠᱟᱱ ᱜᱮᱭᱟ᱾ ᱵᱟᱭ ᱨᱮᱵᱮᱱᱚᱜ ᱠᱟᱱᱟ᱾ ᱟᱨ ᱵᱟᱝᱠᱷᱟᱱ ᱫᱚ ᱡᱟᱦᱟᱸ ᱦᱤᱞᱳᱜ ᱦᱩᱭᱮᱱᱟ, ᱱᱤᱭᱟᱹ ᱜᱩᱨᱩᱵᱟᱨ ᱪᱮ ᱚᱠᱟ ᱦᱤᱞᱳᱜ ᱠᱚ ᱢᱮᱱᱮᱜᱼᱟ, ᱤᱱᱟᱹ ᱦᱤᱞᱳᱜ ᱩᱱᱤ ᱢᱚᱝᱞᱟ ᱦᱚᱯᱚᱱ ᱦᱚᱸᱵᱚ ᱠᱩᱞᱤ ᱧᱚᱜᱮᱭᱟ ᱥᱮ, ᱱᱩᱭ ᱪᱮ ᱵᱟᱝ ᱠᱟᱱᱟᱭ᱾ ᱟᱵᱚ ᱩᱱᱤ ᱵᱚ ᱠᱩᱞᱤ ᱧᱚᱜᱮᱭᱟ ᱥᱮ ᱢᱚᱝᱞᱟ ᱦᱚᱯᱚᱱ᱾ ᱡᱟᱦᱟᱸ ᱞᱮᱠᱟ ᱨᱤᱯᱳᱨᱴ ᱩᱱᱤ ᱦᱟᱸᱜ ᱞᱟᱹᱭ ᱟᱠᱟᱫᱼᱟ᱾ ᱟᱫᱚ ᱤᱱᱟᱹ ᱵᱮᱫᱟᱞ ᱫᱚ ᱟᱨᱦᱚᱸ ᱵᱟᱠᱚ ᱛᱟᱦᱮᱸ ᱠᱟᱱᱟ, ᱚᱸᱰᱮ ᱞᱤᱧ ᱞᱟᱹᱭᱮᱜᱼᱟ᱾ ᱚᱸᱰᱮ ᱫᱚ ᱚᱲᱟᱜ ᱨᱮ ᱟᱹᱞᱤᱧ ᱠᱩᱰᱤ ᱟᱹᱜᱩ ᱞᱤᱧ ᱪᱟᱞᱟᱣ ᱞᱮᱱᱟ ᱡᱮᱛᱮ ᱵᱮᱲᱮ, ᱵᱟᱠᱚ ᱛᱟᱦᱮᱸ ᱠᱟᱱᱟ ᱦᱚᱲ ᱜᱮ, ᱢᱤᱫ ᱴᱤᱠᱞᱤ ᱚᱠᱚᱭ ᱦᱚᱲ ᱦᱚᱸ ᱵᱟᱠᱚ ᱛᱟᱦᱮᱸ ᱠᱟᱱᱟ᱾ ᱦᱚᱲ ᱜᱮ ᱵᱟᱠᱚ ᱛᱟᱦᱮᱸ ᱠᱟᱱᱟ᱾ ᱚᱱᱟ ᱦᱚᱸ ᱛᱤᱱᱟᱹᱜ ᱞᱮᱠᱟ ᱞᱟᱹᱭ ᱟᱵᱤᱱᱟ, 12ᱴᱟ ᱠᱷᱚᱱ 1 ᱦᱟᱹᱵᱤᱡ᱾ ᱛᱟᱨᱯᱚᱨᱮ 2 ᱵᱟᱡᱮ ᱦᱩᱭᱩᱜ ᱦᱩᱭᱩᱜ ᱛᱮᱫᱚ ᱱᱩᱭ ᱫᱚ ᱵᱟᱭ ᱛᱟᱦᱮᱸ ᱠᱟᱱᱟ᱾ ᱟᱨᱦᱚᱸ 2 ᱵᱟᱡᱮ ᱦᱩᱭᱮᱱᱟ, ᱤᱱᱟᱹ ᱯᱚᱨᱮ ᱛᱮ ᱩᱴᱷᱟᱹᱣ ᱮᱱᱟᱭ᱾ ᱡᱮᱛᱮ ᱵᱮᱲᱮ ᱟᱨᱦᱚᱸ 4 ᱵᱟᱡᱮ ᱦᱩᱭᱩᱜ ᱦᱩᱭᱩᱜ ᱫᱚ ᱟᱨᱦᱚᱸ ᱱᱟᱦᱟᱜ ᱠᱟᱢᱨᱟᱝᱟ ᱵᱩᱴᱟᱹ ᱥᱮᱫ ᱨᱮ ᱦᱮᱡ ᱮᱱᱟ᱾ ᱛᱟᱨᱯᱚᱨᱮ ᱩᱱ ᱡᱚᱦᱚᱜ ᱜᱮᱞᱤᱧ ᱧᱮᱧᱮᱞ ᱞᱤᱧ ᱫᱟᱹᱲ ᱟᱠᱟᱜᱼᱟ, ᱫᱮᱞᱟ ᱥᱮᱱᱟᱭ ᱚᱠᱚᱭ ᱠᱟᱱᱟ᱾ ᱛᱟᱨᱯᱚᱨᱮ ᱩᱱᱤ ᱟᱡ ᱵᱟᱹᱦᱩ ᱥᱟᱞᱟᱜ ᱱᱟᱹᱭ ᱫᱚᱭ ᱪᱟᱞᱟᱣ ᱮᱱᱟ ᱢᱚᱜᱽᱞᱟ ᱚᱲᱟᱜ ᱥᱮᱫ ᱛᱮ, ᱤᱧᱤᱧ ᱪᱟᱞᱟᱣ ᱮᱱᱟ ᱱᱟᱦᱟᱜ ᱠᱷᱨᱤᱥᱴᱟᱱ ᱚᱲᱟᱜ ᱥᱮᱫ ᱛᱮ᱾ ᱛᱟᱭᱱᱚᱢ ᱞᱤᱧ ᱧᱮᱞ ᱠᱮᱫᱮ ᱠᱷᱟᱱ ᱥᱟᱸᱜᱮ ᱥᱟᱸᱜᱮ ᱦᱮᱡ ᱮᱱᱟ᱾ ᱛᱟᱨᱯᱚᱨᱮ ᱚᱲᱟᱜ ᱤᱧ ᱯᱷᱳᱱ ᱟᱠᱟᱫ ᱤᱧ ᱡᱟᱶᱟᱭ ᱴᱷᱮᱱ, ᱩᱱᱤᱧ ᱯᱷᱳᱱ ᱟᱫᱮ, ᱢᱮᱛᱟᱭ ᱠᱟᱹᱱᱟᱹᱧ, "ᱵᱟᱝᱜᱮ, ᱩᱱᱤ ᱦᱚᱲ ᱩᱛᱟᱹᱨ ᱠᱟᱱ ᱜᱮᱭᱟᱭ, ᱧᱟᱢ ᱟᱠᱟᱫᱮᱭᱟᱹᱧ᱾" ᱛᱟᱨᱯᱚᱨᱮ ᱤᱱᱟᱹ ᱯᱚᱨᱮ ᱛᱮᱞᱮ ᱪᱟᱞᱟᱣ ᱟᱠᱟᱱᱟ ᱡᱚᱛᱚ ᱦᱚᱲ᱾ ᱞᱟᱹᱭ ᱟᱠᱚ ᱠᱟᱹᱱᱟᱹᱧ, "ᱵᱟᱝᱜᱮ, ᱦᱤᱡᱩᱜ ᱦᱤᱡᱩᱜ ᱯᱮ ᱟᱨ ᱧᱟᱢ ᱟᱠᱟᱫᱮᱭᱟ᱾ ᱛᱟᱨᱯᱚᱨᱮ ᱩᱱᱠᱤᱱ ᱵᱷᱚᱸᱡᱟ ᱛᱟᱹᱠᱤᱱ ᱥᱟᱞᱟᱜ ᱩᱱᱠᱤᱱ ᱤᱭᱟᱹ ᱠᱤᱱ ᱯᱷᱨᱤ ᱯᱷᱟᱭᱟᱨ ᱠᱤᱱ ᱮᱱᱮᱡ ᱠᱟᱱ ᱛᱟᱦᱮᱸᱫ, ᱩᱱᱠᱤᱱ ᱥᱟᱞᱟᱜ ᱛᱟᱦᱮᱸ ᱠᱟᱱᱛᱮ ᱟᱹᱞᱤᱧ ᱵᱟᱹᱞᱤᱧ ᱟᱴᱟᱠ ᱞᱮᱫᱮᱭᱟ ᱡᱮ ᱵᱟᱝᱜᱮ ᱱᱩᱭ ᱢᱟᱞᱟᱝ ᱵᱷᱚᱸᱡᱟ ᱛᱟᱹᱠᱤᱱ ᱞᱤᱧ ᱠᱩᱞᱤ ᱠᱮᱫ ᱠᱤᱱᱟ, ᱱᱩᱭ ᱠᱟᱱᱟᱭ ᱥᱮ ᱵᱟᱝ ᱠᱟᱱᱟᱭ᱾ ᱵᱟᱝ ᱜᱮ ᱢᱮᱛᱟᱭ ᱠᱟᱱᱟ, "ᱮ ᱵᱟᱹᱵᱩ ᱦᱤᱡᱩᱜ ᱢᱮᱥᱮ, ᱩᱱᱤ ᱱᱩᱭ ᱟᱡ ᱵᱟᱹᱦᱩᱭ ᱞᱟᱹᱭᱮᱫᱼᱟ᱾" ᱟᱫᱚ ᱤᱧ ᱢᱮᱛᱟᱭ ᱠᱟᱱᱟ, "ᱵᱷᱚᱸᱡᱟ ᱛᱟᱹᱠᱤᱱ ᱦᱚᱦᱚ ᱠᱤᱱ ᱢᱮ, ᱦᱚᱦᱚ ᱠᱤᱱ ᱢᱮ", ᱛᱟᱨᱯᱚᱨᱮ ᱦᱚᱦᱚᱣᱟᱫ ᱠᱤᱱᱟᱭ᱾ ᱟᱫᱚ ᱩᱱᱤ ᱵᱷᱚᱸᱡᱟᱭ ᱢᱮᱛᱟᱭ ᱠᱟᱱᱟᱞᱤᱧ, "ᱮ ᱵᱷᱚᱸᱡᱟ, ᱱᱩᱭ ᱫᱚ ᱚᱠᱚᱭ ᱠᱟᱱᱟᱭ? ᱮ ᱵᱟᱹᱵᱩ, ᱱᱩᱭ ᱫᱚ ᱚᱠᱟ ᱨᱤᱱᱤᱡ ᱠᱟᱱᱟᱭ?" ᱟᱫᱚ ᱢᱮᱱᱟ, "ᱦᱮᱸ, ᱱᱩᱭ ᱢᱟ ᱱᱚᱰᱮᱱᱤᱡ ᱜᱮ᱾" ᱤᱱᱟᱹ ᱢᱮᱱ ᱠᱮᱫ ᱛᱮ ᱛᱟᱭᱚᱢ ᱫᱚ ᱟᱨᱦᱚᱸ ᱵᱟᱹᱫᱽ ᱞᱤᱧ ᱟᱬᱜᱚ ᱨᱩᱣᱟᱹᱲ ᱠᱟᱱᱟ, ᱵᱟᱠᱷᱟᱡ ᱫᱚ ᱱᱩᱭ ᱯᱤᱪᱷᱟ ᱨᱮᱜᱮ ᱤᱱᱟᱹ ᱦᱤᱞᱳᱜ ᱫᱚᱞᱤᱧ ᱛᱟᱦᱮᱸ ᱠᱚᱜᱼᱟ᱾ ᱱᱩᱭ ᱯᱤᱪᱷᱟ ᱜᱮᱞᱤᱧ ᱛᱟᱦᱮᱸ ᱠᱚᱜᱼᱟ ᱦᱩᱱᱟᱹᱝ᱾ ᱛᱟᱨᱯᱚᱨᱮ ᱟᱨᱦᱚᱸ ᱛᱤᱱ ᱵᱟᱨ ᱨᱮ ᱩᱴᱷᱟᱹᱣ ᱟᱠᱟᱱᱟ, ᱦᱟᱱᱮ ᱩᱱᱤ ᱟᱵᱚ ᱡᱟᱣᱨᱟ ᱵᱟᱲᱟ ᱛᱮᱜᱮ ᱦᱟᱱᱮ ᱯᱟᱣᱟᱨ ᱴᱤᱞᱟᱨ ᱨᱮ ᱤᱭᱟᱹ ᱪᱟᱞᱟᱣ ᱟᱠᱟᱱᱟ, ᱦᱟᱱᱮ ᱦᱟᱱᱛᱮ ᱪᱷᱚᱠᱚ ᱠᱷᱚᱱ ᱮ ᱦᱤᱡᱩᱜ ᱠᱟᱱᱟ᱾ ᱛᱟᱨᱯᱚᱨᱮ ᱤᱱᱟᱹ ᱦᱤᱞᱳᱜ ᱯᱮ ᱟᱹᱣᱨᱤ ᱯᱮ ᱵᱷᱤᱱ ᱵᱷᱟᱸᱜᱚᱲᱚᱜᱼᱟ, ᱟᱫᱷᱟᱱ ᱠᱚᱫᱚ ᱠᱚᱲᱟ ᱠᱚᱠᱚ ᱦᱮᱡ ᱟᱠᱟᱱᱟ᱾ ᱛᱟᱨᱯᱚᱨᱮ ᱤᱧ ᱡᱟᱶᱟᱭ ᱯᱷᱳᱱᱟᱫ ᱫᱮᱭᱟ ᱡᱮ ᱵᱟᱝ ᱱᱚᱛᱮ ᱠᱷᱚᱱ ᱪᱟᱞᱟᱜ ᱠᱟᱱᱟ, ᱧᱮᱞᱮ ᱯᱮ ᱱᱟᱦᱟᱜ ᱱᱩᱭ ᱠᱟᱱᱟᱭ ᱢᱮᱱᱛᱮ᱾ ᱤᱧ ᱡᱟᱦᱟᱸ ᱞᱮᱠᱟᱧ ᱧᱮᱞ ᱟᱠᱟᱫᱮᱭᱟ ᱥᱮ ᱩᱵ ᱦᱚᱸᱛᱟᱭ ᱚᱱᱠᱟ ᱠᱟᱴᱤᱝ ᱜᱮ, ᱢᱮᱫᱦᱟ ᱦᱚᱸᱛᱟᱭ ᱤᱱᱠᱟᱹᱱ ᱜᱮ᱾ ᱟᱨ ᱤᱧ ᱫᱚ ᱡᱟᱦᱟᱸ ᱦᱤᱞᱳᱜ ᱤᱧ ᱛᱟᱯᱟᱢ ᱟᱠᱟᱱᱟ, ᱤᱱᱟᱹ ᱦᱤᱞᱳᱜ ᱠᱷᱚᱱ ᱜᱮ ᱯᱷᱮᱥ ᱫᱚ ᱛᱟᱭ ᱯᱩᱨᱟᱹ ᱩᱭᱦᱟᱹᱨ ᱠᱟᱛᱮᱧ ᱫᱚᱦᱚ ᱟᱠᱟᱫᱼᱟ᱾ ᱱᱚᱝᱠᱟᱱᱤᱡ ᱠᱟᱱᱟ, ᱡᱟᱦᱟᱸ ᱨᱮᱜᱮᱧ ᱧᱮᱞᱮᱭᱟ ᱱᱩᱭ ᱫᱚᱧ ᱪᱤᱱᱦᱟᱹᱣ ᱩᱛᱟᱹᱨ ᱜᱮᱭᱟ ᱧᱮᱞᱮᱭᱟ᱾ ᱟᱨ ᱩᱱᱟᱹᱜ ᱜᱷᱟᱹᱲᱤᱡ ᱞᱤᱧ ᱛᱟᱦᱮᱸ ᱠᱟᱱᱟ ᱥᱮ᱾ ᱦᱚᱸ, ᱴᱷᱤᱠ ᱜᱮᱭᱟ᱾ ᱟᱫᱚ ᱛᱤᱱ ᱦᱟᱛᱟᱲ ᱤᱧ ᱵᱤᱴᱤ, ᱦᱳᱭ᱾ ᱚᱛᱮᱫᱟ ᱵᱟᱹᱵᱩ, ᱟᱢ ᱩᱛᱟᱹᱨ ᱟᱢ ᱠᱟᱱ ᱜᱮᱭᱟᱢ, ᱩᱱᱟᱹᱜ ᱦᱚᱲ ᱠᱚ ᱞᱟᱹᱭᱟ᱾ ᱵᱟᱝ, ᱡᱚᱨᱚᱱ ᱟᱹᱛᱩ ᱦᱚᱸ ᱵᱟᱢ ᱪᱟᱞᱟᱣ ᱠᱟᱱᱟ? ᱪᱤᱠᱟᱹ ᱩᱱᱤ ᱚᱝᱜᱚᱱᱵᱟᱲᱤ ᱤᱭᱟᱹ, ᱩᱱᱤ ᱫᱟᱠᱟᱭ ᱪᱚᱸᱫᱟᱭᱟ, ᱩᱱᱤ ᱠᱚ ᱞᱟᱹᱭᱮᱫ ᱫᱚ, ᱥᱮᱱ ᱧᱟᱢ ᱟᱠᱟᱫ ᱠᱚᱣᱟᱢ? ᱵᱟᱝ᱾ ᱪᱮᱫ ᱞᱮᱠᱟᱛᱮ ᱵᱟᱢ ᱪᱟᱞᱟᱣ ᱠᱟᱱᱟ? ᱡᱩᱫᱤ ᱩᱱᱠᱩ ᱠᱚ ᱢᱮᱱᱟ, ᱟᱫᱚ ᱮᱴᱟᱜ ᱦᱚᱲ ᱵᱟᱠᱚ ᱫᱳᱥᱮᱫ ᱠᱚᱫᱚ ᱵᱟᱹᱵᱩ᱾ ᱟᱢ ᱡᱩᱫᱤᱢ ᱫᱳᱥ ᱟᱠᱟᱱ, ᱫᱳᱥᱚᱜ ᱢᱮ, ᱟᱨ ᱡᱚᱛᱚ ᱠᱚ ᱠᱩᱞᱤ ᱩᱭᱦᱟᱹᱨ ᱪᱟᱵᱟᱭᱮᱱ ᱠᱷᱟᱱ ᱫᱚ, ᱵᱟᱧᱪᱟᱣ ᱞᱟᱹᱜᱤᱫ ᱨᱟᱥᱛᱟᱢ ᱧᱮᱞ ᱠᱷᱟᱱ ᱫᱚ᱾ ᱵᱟᱹᱧ ᱥᱮᱱ ᱟᱠᱟᱱ ᱫᱚ᱾ ᱤᱱᱟᱹᱜ ᱜᱮ ᱥᱮᱱ ᱠᱚᱜ ᱠᱟᱱᱟ᱾ ᱟᱨ ᱫᱳᱥ ᱩᱛᱟᱹᱨᱮᱫ ᱢᱮ ᱫᱚ ᱠᱚ, ᱮᱴᱟᱜ ᱦᱚᱲ ᱪᱟᱞᱟᱣ ᱠᱟᱛᱮ ᱵᱟᱭ ᱢᱚᱪᱟᱣᱮᱫ ᱠᱚᱣᱟ᱾ ᱵᱟᱝ᱾ ᱫᱚᱥᱚᱜ ᱠᱷᱟᱱ ᱦᱟᱞᱠᱟᱛᱮ ᱯᱟᱨᱚᱢᱟ, ᱵᱟᱭ ᱫᱚᱥᱚᱜ ᱠᱷᱟᱱ ᱠᱟᱹᱴᱤᱡ ᱵᱟᱡᱟᱣ ᱟᱡ ᱱᱟᱦᱟᱜ ᱵᱮᱥ ᱴᱷᱤᱠ ᱫᱷᱟᱨᱟ ᱜᱮ᱾ ᱟᱨᱦᱚᱸ ᱢᱟᱱᱮ ᱱᱟᱦᱟᱜ ᱩᱱᱠᱩ ᱡᱟᱦᱟᱸ ᱠᱚ ᱤᱭᱟᱹ, ᱩᱱᱠᱩ ᱦᱚᱸᱠᱚ ᱦᱮᱡ ᱛᱮ ᱦᱩᱭ ᱟᱠᱚᱣᱟ᱾ ᱴᱷᱤᱠᱟᱹ ᱩᱛᱟᱹᱨ ᱜᱮᱭᱟ ᱱᱩᱭ ᱠᱟᱱ ᱜᱮᱭᱟᱭ ᱢᱮᱱᱛᱮ᱾ ᱱᱚᱣᱟ ᱯᱨᱚᱛᱤ ᱵᱮᱥ ᱫᱷᱟᱨᱟ ᱤᱭᱟᱹᱭ ᱵᱤᱱ, ᱠᱩᱞᱤ ᱴᱷᱤᱠᱟᱹᱭ ᱵᱤᱱ᱾ ᱦᱳᱭ, ᱟᱹᱞᱤᱧ ᱢᱟ ᱚᱱᱮ ᱠᱩᱞᱤ ᱡᱚᱛᱚ ᱦᱚᱲ ᱵᱚᱱ ᱟᱸᱡᱚᱢᱮᱜᱼᱟ᱾ ᱦᱳᱭ, ᱦᱳᱭ, ᱦᱳᱭ᱾ ᱡᱩᱫᱤ ᱵᱟᱭ ᱫᱚᱥᱚᱜ ᱟᱨᱚ ᱵᱚᱦᱚᱜ ᱴᱷᱤᱠᱟᱹ ᱫᱤᱱ ᱦᱚᱸ ᱵᱟᱭ ᱛᱟᱦᱮᱸᱭᱟ, ᱵᱟᱭ ᱞᱟᱹᱭᱟ᱾ ᱢᱮᱱᱟᱜ ᱜᱮᱭᱟ ᱛᱟᱵᱚ᱾ ᱟᱫᱚ ᱵᱟᱹᱵᱩ ᱠᱚ ᱫᱳᱥ ᱩᱛᱟᱹᱨᱮᱫ ᱢᱮᱭᱟ᱾ ᱪᱮᱫᱟᱜ ᱮᱴᱟᱜ ᱦᱚᱲ ᱢᱟ ᱩᱱᱟᱹᱜ ᱦᱚᱲ ᱢᱮᱱᱟᱜ ᱠᱚᱣᱟ, ᱩᱱᱠᱩ ᱵᱟᱠᱚ ᱫᱳᱥᱮᱫ ᱠᱚᱣᱟ? ᱟᱨ ᱩᱱᱠᱤᱱ ᱦᱚᱸᱠᱤᱱ ᱵᱟᱨ ᱦᱚᱲ ᱠᱤᱱ ᱢᱮᱱᱟ, ᱩᱱᱠᱤᱱ ᱮᱸᱜᱟ ᱦᱚᱸ ᱠᱤᱱ ᱢᱮᱱᱟ, ᱩᱱᱠᱤᱱ ᱦᱚᱸ ᱢᱮᱱᱟ ᱱᱩᱭ ᱩᱛᱟᱹᱨ ᱠᱟᱱ ᱜᱮᱭᱟ᱾ ᱩᱱᱠᱤᱱ ᱢᱟ ᱟᱝᱜᱽᱨᱟ ᱫᱟᱨᱟ ᱨᱮ᱾ ᱟᱨ ᱩᱱᱤ ᱚᱝᱜᱚᱱᱵᱟᱲᱤ ᱠᱚ ᱮᱢᱟᱱ ᱠᱚ ᱡᱚᱛᱚ ᱟᱢ ᱜᱮᱠᱚ ᱫᱳᱥᱮᱫ ᱢᱮᱭᱟ, ᱮᱴᱟᱜ ᱠᱚ ᱵᱟᱠᱚ ᱫᱳᱥᱮᱫ ᱠᱚᱣᱟ᱾ ᱟᱨ ᱡᱟᱦᱟᱸᱭ ᱵᱟᱞᱮ ᱫᱳᱥᱮᱫ ᱠᱚᱣᱟ ᱛᱚᱵᱮ? ᱵᱟᱝᱟ, ᱡᱟᱦᱟᱸᱭ ᱜᱮ ᱦᱩᱱᱟᱹᱝ ᱞᱮ ᱫᱳᱥ᱾ ᱩᱱᱤ ᱡᱟᱦᱟᱸ ᱢᱟᱹᱭ ᱵᱤᱴᱤ ᱛᱟᱠᱚ ᱡᱟᱦᱟᱸ ᱯᱮ ᱦᱚᱲᱟᱜ ᱢᱚᱪᱟ ᱠᱷᱚᱱ ᱵᱚ ᱟᱸᱡᱚᱢ ᱠᱮᱜᱼᱟ᱾ ᱦᱳᱭ᱾ ᱟᱪᱪᱷᱟ, ᱟᱨ ᱛᱤᱱᱟᱹᱜ ᱢᱚᱪᱟ ᱠᱷᱚᱱ ᱵᱚ ᱟᱸᱡᱚᱢ ᱞᱮᱠᱷᱟᱱ ᱟᱵᱚ ᱵᱚᱱ ᱢᱟᱱᱟᱣᱟ ᱦᱳᱭ ᱢᱮᱱᱛᱮ? ᱟᱹᱞᱤᱧᱟᱜ ᱢᱮᱱ ᱛᱮᱫᱚ, ᱟᱹᱞᱤᱧᱟᱜ ᱫᱚ ᱱᱩᱠᱤᱱᱟᱜ ᱨᱮᱜᱮ᱾ ᱡᱮ ᱡᱟᱦᱟᱸᱭ ᱛᱤᱱᱟᱹᱜ ᱥᱟᱵ ᱟᱠᱟᱫ ᱠᱚᱣᱟ ᱩᱱᱠᱩ ᱠᱩᱲᱤ ᱠᱚᱵᱚ ᱚᱯᱚᱢᱟᱱ ᱧᱚᱜ ᱠᱚᱣᱟ ᱪᱮ ᱪᱮᱫ ᱞᱮᱠᱟ ᱱᱟᱦᱟᱜ? ᱫᱤᱥᱟᱹ ᱛᱚᱨᱟ ᱵᱚᱱ ᱧᱮᱞ ᱧᱚᱜ ᱠᱚᱣᱟ ᱱᱩᱠᱩ ᱠᱚ ᱥᱟᱵ ᱞᱮᱫ ᱠᱚᱣᱟ ᱢᱮᱱᱛᱮ᱾ ᱵᱟᱝᱟ, ᱩᱱᱠᱩ ᱫᱚ ᱵᱟᱭ ᱥᱟᱵ ᱟᱠᱟᱫ ᱠᱚᱣᱟ᱾ ᱥᱟᱵ ᱫᱚ ᱱᱩᱠᱤᱱ ᱱᱩᱭ ᱜᱮ ᱥᱟᱵ ᱞᱮᱫᱮᱭᱟ᱾ ᱵᱟᱵᱟ, ᱚᱱᱮ ᱚᱱᱟ ᱠᱟᱛᱷᱟ ᱜᱤᱧ ᱠᱩᱞᱤ ᱠᱟᱱᱟ ᱢᱟ᱾ ᱟᱫᱚ ᱱᱩᱭ ᱜᱮ ᱫᱳᱥ ᱟᱠᱟᱫ ᱟᱭ ᱟᱹᱞᱤᱧᱟᱜ ᱢᱮᱱ ᱫᱚ᱾ ᱟᱯᱮ ᱚᱱᱛᱮ ᱟᱞᱚᱯᱮ ᱪᱟᱞᱟᱣ ᱦᱟᱛᱟᱲᱚᱜᱼᱟ᱾ ᱫᱳᱥᱮᱫ ᱢᱮᱭᱟ ᱠᱚ ᱵᱟᱹᱵᱩ, ᱟᱨ ᱫᱳᱥ ᱩᱛᱟᱹᱨ ᱠᱮᱫ ᱢᱮᱭᱟ ᱠᱚ, ᱟᱨᱮᱢ ᱠᱟᱹᱢᱤ ᱟᱠᱟᱫᱼᱟ᱾ ᱡᱩᱫᱤ ᱟᱠᱚ ᱚᱲᱟᱜ ᱦᱚᱲ ᱪᱮᱛᱟᱱ ᱱᱚᱝᱠᱟ ᱦᱩᱭ ᱠᱚᱜᱼᱟ, ᱟᱯᱮ ᱠᱤ ᱵᱮᱥ ᱠᱚ ᱵᱩᱡᱷᱟᱹᱣ ᱠᱮᱭᱟ ᱦᱩᱱᱟᱹᱝ? ᱠᱩᱞᱤ ᱠᱚᱢᱟ ᱟᱨ ᱚᱱᱟ ᱢᱤᱢᱤᱫ ᱦᱚᱲ ᱛᱮᱜᱮ ᱞᱟᱹᱭ ᱢᱟ, ᱱᱩᱭ ᱠᱟᱱᱟᱭ ᱥᱮ ᱵᱟᱝ ᱠᱟᱱᱟᱭ᱾ ᱚᱱᱟ ᱢᱟ ᱥᱟᱨ ᱠᱟᱹᱯᱤ ᱠᱚ ᱴᱷᱮᱸᱜᱟ ᱠᱟᱛᱮ ᱠᱩᱫᱟᱹᱣ ᱦᱩᱭᱩᱜᱼᱟ ᱵᱤᱨ ᱵᱤᱨ᱾ ᱤᱧ ᱫᱚ ᱱᱮᱜᱼᱮ ᱱᱤᱭᱟᱹᱧ ᱠᱷᱚᱡᱚᱜ ᱠᱟᱱᱟ᱾ ᱟᱨ ᱩᱱᱟᱹᱜ ᱛᱤ ᱨᱮᱵᱚ ᱪᱮᱠᱟ ᱠᱚᱣᱟ, ᱩᱱᱟᱹᱜ ᱜᱷᱟᱹᱲᱤᱡ ᱢᱟ ᱠᱟᱹᱢᱤ ᱠᱟᱡᱽ ᱵᱟᱹᱱᱩᱜᱼᱟ᱾ ᱦᱮᱸ? ᱰᱟᱹᱝᱨᱤ ᱢᱮᱨᱚᱢ ᱠᱚ ᱱᱚᱣᱟ ᱠᱚᱨᱮ ᱠᱚᱲᱟ ᱛᱟᱦᱮᱱ ᱫᱚᱨᱠᱟᱨ᱾ ᱵᱟᱠᱷᱟᱱ ᱠᱩᱲᱤ ᱦᱚᱸ ᱵᱟᱠᱚ ᱦᱤᱡᱩᱜᱼᱟ᱾ ᱦᱳᱭ, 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 ᱦᱳᱭ᱾ ᱤᱱᱟᱹ ᱦᱟᱹᱠᱩ ᱜᱚᱡ ᱦᱤᱞᱳᱜ ᱨᱟᱢᱲᱟᱭ ᱫᱚ ᱟᱡ ᱵᱟᱹᱦᱩᱭ ᱦᱚᱨᱦᱚ ᱟᱠᱟᱫᱮᱭᱟ᱾ ᱚᱱᱠᱟ ᱠᱷᱟᱱ ᱟᱨ ᱪᱮᱫ ᱚᱠᱚᱭ ᱦᱚᱸ ᱪᱟᱞᱟᱜᱼᱟ? ᱦᱮᱸ?